ଆଦିବାସୀ ପରିଚୟକୁ ସମାପ୍ତ କରିବା ଷଡ଼ଯନ୍ତ୍ର ବନ୍ଦ କର। ଆଦିବାସୀ ପରିଚୟକୁ ସମାପ୍ତ କରିବା ଷଡ଼ଯନ୍ତ୍ର ବନ୍ଦ କର। UCC ଚଳିବ ନାହିଁ। UCC ଚଳିବ ନାହିଁ। UCC ଚଳିବ ନାହିଁ। UCC। ᱪᱟᱹᱠᱲᱤ ᱯᱚᱧᱪᱟᱭᱮᱛ ᱠᱷᱚᱱᱟᱜ, ᱟᱹᱛᱩ ᱛᱟᱹᱞᱤᱧ ᱟᱞᱦᱟᱯᱟᱹᱲᱤ᱾ ᱛᱤᱱᱟᱹᱜ ᱜᱟᱹᱰᱤ ᱛᱮᱯᱮ ᱦᱮᱡ ᱟᱠᱟᱱᱟ? ᱟᱞᱮ ᱜᱟᱹᱰᱤ ᱛᱮᱞᱮ ᱦᱮᱡ ᱟᱠᱟᱱᱟ, ᱯᱮᱭᱟ ᱜᱟᱹᱰᱤ ᱛᱮᱞᱮ ᱦᱮᱡ ᱟᱠᱟᱱᱟ᱾ 800 ᱡᱚᱲ ᱜᱟᱱ ᱞᱮ ᱦᱮᱡ ᱟᱠᱟᱱᱟ᱾ ᱪᱮᱫ ᱯᱤᱠᱟᱯ ᱛᱮᱯᱮ ᱦᱮᱡ ᱟᱠᱟᱱᱟ? ᱦᱚᱸ, ᱯᱤᱠᱟᱯ ᱠᱚᱛᱮ, ᱢᱮᱡᱤᱠ ᱠᱚᱛᱮ, ᱵᱚᱥ ᱠᱚᱛᱮ᱾ ᱦᱚᱸ᱾ ᱛᱚ ᱛᱮᱦᱮᱧ ᱱᱚᱣᱟ ᱫᱚ ᱪᱮᱫ ᱱᱟᱦᱟᱜ ᱚᱱᱟ ᱯᱚᱴᱚᱢ? ᱱᱚᱣᱟ ᱫᱚ ᱟᱹᱞᱤᱧ ᱫᱟᱠᱟ ᱯᱚᱴᱚᱢ ᱠᱟᱱᱟ᱾ ᱴᱟᱸᱜᱟ ᱫᱚ ᱪᱮᱫ ᱵᱮᱱᱟᱣ ᱠᱟᱱᱟ? ᱴᱟᱸᱜᱟ ᱫᱚ ᱜᱚᱜ ᱜᱮᱞᱤᱧ ᱜᱚᱜ ᱟᱠᱟᱫᱼᱟ, ᱢᱟᱱᱮ ᱵᱟᱠᱚ ᱵᱚᱨᱚ ᱟᱵᱚᱱ ᱠᱟᱱᱟ ᱥᱮ, ᱚᱱᱟ ᱠᱷᱟᱹᱛᱤᱨ ᱱᱚᱣᱟ ᱜᱚᱜ ᱠᱟᱛᱮ ᱞᱤᱧ ᱦᱮᱡ ᱟᱠᱟᱱᱟ᱾ ᱟᱨ ᱥᱟᱶᱛᱟ ᱨᱮᱭᱟᱜ ᱠᱟᱱᱟ ᱥᱮ ᱱᱚᱣᱟ ᱢᱟ᱾ ᱥᱮ ᱚᱠᱚᱭ ᱠᱚ ᱮᱢᱟ ᱠᱚᱣᱟ ᱯᱟᱞᱮ? ᱵᱟᱝᱟ, ᱚᱱᱠᱟ ᱫᱚ ᱟᱹᱞᱤᱧ ᱫᱚ ᱵᱟᱹᱞᱤᱧ ᱵᱷᱩᱞᱟ, ᱵᱷᱩᱞ ᱦᱚᱸ᱾ ᱟᱨ ᱵᱮᱛᱚᱱᱴᱤ ᱵᱞᱚᱠ ᱯᱮᱥᱟ ᱠᱚᱢᱤᱴᱤ ᱨᱤᱱᱤᱡ ᱯᱨᱮᱥᱤᱰᱮᱱᱴ᱾ ᱛᱤᱱᱟᱹᱜ ᱦᱚᱲ ᱜᱟᱱ ᱠᱚ ᱥᱮᱴᱮᱨ ᱮᱱᱟ ᱥᱮᱛᱟᱜ ᱨᱮ? ᱞᱚᱜᱽᱵᱷᱚᱜᱽ ᱱᱤᱛᱚᱜ ᱠᱚ ᱥᱮᱴᱮᱨᱮᱱᱟ 20,000 ᱪᱮᱛᱟᱱ ᱨᱮ ᱦᱚᱲ ᱟᱞᱮ ᱠᱚ ᱥᱮᱴᱮᱨᱮᱱ ᱜᱮᱭᱟ᱾ ᱛᱚ ᱨᱟᱞᱤ ᱮᱦᱚᱵ ᱪᱮᱛᱟᱱ ᱨᱮ ᱱᱟᱜ ᱞᱮ ᱤᱭᱟᱹ ᱟᱠᱟᱫ᱾ ᱠᱷᱟᱹᱞᱤ ᱟᱞᱮ ᱜᱚᱢᱠᱮ, ᱯᱚᱱᱰᱩᱨᱟᱢ ᱜᱚᱢᱠᱮ ᱛᱟᱹᱠᱤᱱ ᱜᱮᱞᱮ ᱛᱟᱺᱜᱤ ᱟᱠᱟᱫ ᱠᱤᱱᱟ, ᱩᱱᱠᱤᱱ ᱠᱤᱱ ᱥᱮᱴᱮᱨ ᱞᱮᱱᱠᱷᱟᱱ᱾ ᱟᱯᱮ ᱚᱱᱩᱢᱟᱱ ᱛᱮ? ᱚᱱᱩᱢᱟᱱ ᱛᱮ ᱡᱟᱦᱟᱸ ᱞᱮ ᱚᱱᱩᱢᱟᱱᱟ, ᱡᱟᱦᱟᱸ ᱞᱮ ᱠᱟᱞᱠᱩᱞᱮᱥᱚᱱ ᱟᱠᱟᱫ, ᱢᱟᱱᱮ ᱞᱚᱠᱷᱮ ᱮᱵᱚᱵ ᱠᱚ ᱦᱤᱡᱩᱜᱼᱟ ᱦᱚᱲ᱾ ᱚᱠᱟ ᱠᱚᱨᱮᱱ ᱦᱚᱲ ᱠᱚ ᱦᱮᱡ ᱟᱠᱟᱱᱟ ᱱᱤᱛᱚᱜ? ᱱᱤᱛ ᱫᱷᱟᱹᱨᱤᱡ ᱛᱮ ᱡᱟᱣ ᱠᱚ ᱡᱟᱦᱟᱸ ᱧᱮᱞ ᱵᱟᱲᱟᱭᱮᱫ ᱠᱚᱣᱟ, ᱟᱞᱮ ᱵᱮᱛᱱᱚᱴᱤ ᱵᱞᱚᱠ, ᱵᱚᱲᱥᱟᱭ ᱵᱞᱚᱠ, ᱛᱟᱨᱯᱚᱨᱮ ᱵᱟᱝᱨᱤᱯᱩᱥᱤ ᱵᱞᱚᱠ, ᱟᱵᱚ ᱱᱚᱣᱟ ᱩᱫᱽᱲᱟ ᱵᱞᱚᱠ, ᱠᱚᱯᱛᱤᱯᱚᱫᱟ ᱵᱞᱚᱠ, ᱛᱟᱨᱯᱚᱨᱮ ᱱᱟᱛᱮ ᱛᱟᱦᱮᱸᱭᱮᱱᱟ ᱟᱵᱚ ᱨᱟᱥᱜᱚᱸᱡᱽᱯᱩᱨ ᱵᱞᱚᱠ, ᱢᱳᱨᱰᱟ ᱵᱞᱚᱠ᱾ ᱛᱚ ᱯᱟᱠᱟᱯᱟᱠᱤ ᱠᱤᱪᱷᱤ ᱵᱞᱚᱠ ᱫᱚ ᱱᱟᱜ ᱠᱷᱟᱹᱞᱤ ᱜᱷᱟᱹᱴᱤ ᱯᱟᱦᱴᱟ ᱨᱮᱱ ᱥᱟᱨᱮᱡ ᱟᱠᱟᱱᱟ ᱠᱚ, ᱢᱤᱫᱴᱟᱝ ᱵᱟᱨᱭᱟ ᱵᱞᱚᱠ᱾ ᱩᱱᱠᱩ ᱡᱟᱦᱟᱸ ᱠᱚ ᱥᱟᱨᱮᱡ ᱟᱠᱟᱱ ᱛᱟᱞᱮ ᱟᱨ ᱵᱟᱝᱠᱷᱟᱱ ᱠᱚ ᱦᱮᱡ ᱟᱠᱟᱱ ᱜᱮᱭᱟ᱾ ᱛᱚ ᱟᱨᱚ ᱦᱚᱨ ᱠᱚᱨᱮ ᱢᱮᱱᱟᱜ ᱠᱚᱜᱮᱭᱟ᱾ ᱱᱚᱝᱠᱟ ᱜᱮ ᱦᱤᱡᱩᱜ ᱥᱮᱱᱚᱜ ᱪᱟᱹᱞᱩ ᱟᱠᱟᱱᱟ᱾ ᱦᱚᱨ ᱠᱚᱨᱮ ᱚᱠᱚᱭᱟᱜ ᱜᱟᱹᱰᱤ ᱠᱷᱟᱨᱟᱯᱚᱜ ᱠᱟᱱᱟ, ᱚᱠᱚᱭ ᱠᱚ ᱱᱚᱝᱠᱟ ᱯᱩᱞᱤᱥ ᱠᱚᱦᱚᱸ ᱠᱚ ᱚᱠᱟ ᱠᱚᱨᱮ ᱪᱚᱠᱚ ᱟᱠᱚᱴ ᱧᱚᱜᱮᱫ ᱠᱚᱜᱮᱭᱟ᱾ ᱛᱚ ᱚᱱᱟ ᱤᱫᱤ ᱠᱟᱛᱮ ᱠᱟᱹᱴᱤᱡ ᱦᱚᱲ ᱦᱤᱡᱩᱜ ᱠᱚ ᱰᱮᱨᱤ ᱟᱠᱟᱱᱟ᱾ ᱮᱱᱛᱮ ᱨᱮᱦᱚᱸ ᱢᱟᱱᱮ ᱟᱨᱦᱚᱸ 75% ᱦᱚᱲ ᱟᱨᱦᱚᱸ ᱱᱚᱰᱮ ᱦᱤᱡᱩᱜ ᱨᱮᱱᱟᱜ ᱢᱮᱱᱟᱜᱼᱟ᱾ ᱱᱤᱛ ᱫᱷᱟᱹᱨᱤᱡ ᱛᱮ 20,000 ᱪᱮᱛᱟᱱ ᱨᱮ ᱢᱮᱱᱟᱜ ᱠᱚᱣᱟ᱾ ᱤᱧ ᱧᱩᱛᱩᱢ ᱦᱩᱭᱩᱜ ᱠᱟᱱᱟ ᱨᱮᱧᱡᱚ ᱢᱩᱨᱢᱩ᱾ ᱚᱠᱟ ᱠᱷᱚᱱᱟᱜ ᱯᱮ ᱦᱮᱡ ᱟᱠᱟᱱᱟ? ᱛᱟᱲᱵᱚᱱ᱾ ᱛᱤᱱᱟᱹᱜ ᱦᱚᱲ ᱯᱮ ᱦᱮᱡ ᱟᱠᱟᱱᱟ? 300 ᱜᱟᱱ ᱦᱚᱲ᱾ ᱟᱯᱮ ᱫᱚ ᱚᱠᱟ ᱜᱟᱶᱛᱟ ᱯᱟᱦᱴᱟ ᱠᱷᱚᱱᱟᱜ ᱯᱮ ᱦᱮᱡ ᱟᱠᱟᱱᱟ? ᱟᱞᱮ ᱫᱚ ᱱᱚᱣᱟ ᱯᱮᱥᱟ ᱯᱟᱦᱴᱟ ᱠᱷᱚᱱᱟᱜ᱾ ᱪᱮᱫᱟᱜ ᱯᱮ ᱦᱮᱡ ᱟᱠᱟᱱᱟ? ᱟᱵᱤᱱᱟᱜ ᱧᱩᱛᱩᱢ ᱞᱟᱹᱭ ᱵᱤᱱ᱾ ᱡᱚᱦᱟᱨ ᱜᱮ, ᱟᱹᱞᱤᱧ ᱨᱟᱢᱮᱥᱣᱚᱨ ᱦᱟᱸᱥᱫᱟ ᱟᱨ ᱴᱷᱟᱹᱠᱩᱨᱢᱩᱸᱰᱟᱹ ᱵᱞᱚᱠ᱾ ᱛᱤᱱᱟᱹᱜ ᱦᱚᱲ ᱯᱮ ᱦᱮᱡ ᱟᱠᱟᱱᱟ? ᱚᱱᱠᱟ ᱫᱚ ᱟᱞᱮ ᱞᱟᱜᱽᱵᱷᱟᱜᱽ ᱟᱞᱮ ᱯᱚᱧᱪᱟᱭᱮᱛ ᱠᱷᱚᱱ ᱜᱮᱞᱮ ᱦᱮᱡ ᱟᱠᱟᱱᱟ, ᱱᱚᱝᱠᱟ ᱫᱚ 200-300 ᱦᱚᱲ᱾ ᱟᱨ ᱵᱞᱚᱠ ᱨᱮᱫᱚ ᱚᱱᱠᱟ 10-12 ᱡᱚᱱ, ᱚᱱᱠᱟ ᱱᱟᱦᱟᱜ ᱫᱚ 1200 ᱜᱟᱱ ᱞᱮ ᱦᱮᱡ ᱟᱠᱟᱱᱟᱞᱮ᱾ ᱟᱯᱮ ᱵᱞᱚᱠ ᱠᱷᱚᱱᱟᱜ? ᱦᱳᱭ᱾ ᱪᱮᱫ ᱠᱷᱟᱹᱛᱤᱨ ᱯᱮ ᱦᱮᱡ ᱟᱠᱟᱱᱟ ᱵᱤᱱ ᱞᱟᱹᱭ ᱫᱟᱲᱮᱭᱟᱜᱼᱟ? ᱱᱚᱝᱠᱟ ᱫᱚ ᱟᱵᱚ ᱛᱮᱦᱮᱧ ᱤᱭᱩᱱᱤᱯᱷᱚᱨᱢ ᱥᱤᱵᱤᱞ ᱠᱳᱰ ᱡᱚ ᱦᱤᱡᱩᱜ ᱠᱟᱱᱟ, ᱱᱚᱜᱼᱚ ᱱᱟ ᱟᱭᱤᱱ ᱡᱚ ᱯᱨᱚᱛᱤᱵᱟᱫ ᱞᱟᱹᱜᱤᱫ ᱛᱮ ᱛᱮᱦᱮᱧ ᱢᱤᱫᱴᱟᱝ ᱨᱟᱞᱤ ᱨᱮ ᱱᱟᱦᱟᱜ ᱵᱚ ᱡᱳᱜᱽ ᱵᱚ ᱮᱢᱟ᱾ ᱚᱠᱟ ᱠᱷᱚᱱᱟᱜ ᱟᱹᱵᱤᱱᱟᱜ ᱢᱟᱥᱮ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱦᱩᱭᱩᱜ ᱠᱟᱱᱟ ᱞᱚᱠᱷᱢᱚᱬ ᱢᱩᱨᱢᱩ᱾ ᱚᱠᱟ ᱠᱷᱚᱱᱟᱜ ᱵᱤᱱ ᱦᱮᱡ ᱟᱠᱟᱱᱟ? ᱡᱚᱥᱤᱯᱩᱨ ᱵᱞᱚᱠ, ᱯᱳᱥᱴ ᱚᱯᱷᱤᱥ ᱯᱚᱲᱟᱜᱚᱲ᱾ ᱟᱹᱛᱩ ᱡᱚᱥᱤᱯᱩᱨ ᱵᱞᱚᱠ ᱠᱷᱚᱱᱟᱜ ᱛᱤᱱᱟᱹᱜ ᱜᱟᱱ ᱦᱚᱲ ᱯᱮ ᱦᱮᱡ ᱟᱠᱟᱱᱟ? ᱡᱚᱥᱤᱯᱩᱨ ᱵᱞᱚᱠ ᱠᱷᱚᱱᱟᱜ 150 ᱜᱟᱱ ᱦᱚᱲ ᱞᱮ ᱦᱮᱡ ᱟᱠᱟᱱᱟ᱾ ᱪᱮᱫ ᱛᱮᱯᱮ, ᱛᱤᱱᱟᱹᱜ ᱴᱤ ᱜᱟᱹᱰᱤ ᱛᱮᱯᱮ ᱦᱮᱡ ᱟᱠᱟᱱᱟ? ᱚᱱᱠᱟ ᱫᱚ ᱵᱚᱥ ᱛᱮᱞᱮ ᱦᱮᱡ ᱟᱠᱟᱱᱟ ᱟᱨ ᱵᱚᱞᱮᱨᱳ ᱛᱮᱞᱮ ᱦᱮᱡ ᱟᱠᱟᱱᱟ᱾